ᱵᱷᱤᱢᱠᱩᱸᱰ ᱨᱮᱠᱤᱱ ᱟᱹᱛᱩᱭᱮᱱᱟ ᱵᱟᱨ ᱦᱚᱲ᱾ ᱵᱷᱤᱢᱠᱩᱸᱰ ᱨᱮ ᱩᱢᱩᱜ ᱠᱟᱱ ᱵᱮᱲᱟ ᱨᱮ ᱵᱟᱨ ᱦᱚᱲ ᱠᱤᱱ ᱟᱹᱛᱩ ᱟᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱯᱚᱰᱤᱭᱟᱵᱮᱲᱟ ᱯᱚᱧᱪᱟᱭᱮᱛ ᱵᱳᱨᱤᱝ ᱟᱹᱛᱩ ᱥᱩᱨ ᱛᱮ ᱞᱤᱸᱡᱤ ᱪᱟᱞᱟᱣ ᱟᱠᱟᱱ ᱵᱳᱭᱛᱚᱨᱚᱬᱤ ᱜᱟᱰᱟ ᱨᱮ, ᱡᱟᱦᱟᱸ ᱨᱮᱫᱚ ᱵᱷᱤᱢᱠᱩᱸᱰ ᱢᱮᱱᱟᱜᱼᱟ, ᱟᱨ ᱚᱱᱟ ᱵᱷᱤᱢᱠᱩᱸᱰ ᱛᱮᱜᱮ ᱱᱚᱣᱟ ᱱᱟᱣᱟ ᱥᱮᱨᱢᱟ ᱵᱷᱤᱛᱨᱤ ᱨᱮ ᱟᱭᱢᱟ ᱜᱟᱱ ᱦᱚᱲ ᱥᱟᱺᱜᱤᱧ ᱥᱟᱺᱜᱤᱧ ᱠᱷᱚᱱ ᱫᱟᱬᱟᱱ ᱞᱟᱹᱜᱤᱫ ᱠᱚ ᱦᱤᱡᱩᱜᱼᱟ᱾ ᱡᱟᱦᱟᱸ ᱵᱷᱤᱢᱠᱩᱸᱰ ᱨᱮ ᱪᱮ ᱱᱟᱯᱟᱭ ᱱᱟᱯᱟᱭ ᱧᱮᱞ ᱡᱚᱝ ᱡᱤᱱᱤᱥ ᱠᱚ ᱢᱮᱱᱟᱜᱼᱟ, ᱫᱟᱜ ᱠᱚ, ᱫᱷᱤᱨᱤ ᱠᱚ, ᱮᱢᱟᱱ ᱠᱚ ᱢᱮᱱᱟᱜᱼᱟ, ᱚᱱᱟ ᱧᱮᱞ ᱞᱟᱹᱜᱤᱫ ᱡᱷᱟᱲᱠᱷᱚᱸᱰ, ᱵᱤᱦᱟᱨ, ᱵᱟᱝᱜᱟᱞ ᱟᱨ ᱟᱭᱢᱟ ᱫᱤᱥᱚᱢ ᱠᱚᱨᱮ ᱠᱷᱚᱱ ᱦᱚᱲ ᱚᱸᱰᱮ ᱦᱮᱡ ᱠᱟᱛᱮᱫ ᱚᱱᱟ ᱵᱷᱤᱢᱠᱩᱸᱰ ᱨᱮ ᱫᱩᱞᱩᱜ ᱠᱟᱱ ᱜᱟᱰᱟ ᱫᱟᱜ ᱠᱚ ᱧᱮᱞᱟ᱾ ᱚᱱᱠᱟᱜᱮ ᱦᱚᱞᱟ ᱱᱟᱣᱟ ᱥᱮᱨᱢᱟ ᱫᱚᱥᱟᱨ ᱯᱚᱥᱟᱨ ᱡᱟᱦᱟᱸ ᱨᱳᱵᱵᱟᱨ ᱛᱟᱦᱮᱸ ᱠᱟᱱᱟ, ᱨᱳᱵᱵᱟᱨ ᱠᱷᱟᱹᱛᱤᱨ ᱛᱮ ᱚᱱᱟ ᱵᱷᱤᱢᱠᱩᱸᱰ ᱛᱮ ᱟᱭᱢᱟ ᱜᱟᱱ ᱦᱚᱲ ᱧᱮᱧᱮᱞ ᱠᱚ ᱦᱮᱡ ᱞᱮᱱᱟ᱾ ᱟᱨ ᱚᱱᱟ ᱧᱮᱧᱮᱞ ᱵᱷᱤᱛᱨᱤ ᱨᱮ ᱵᱷᱚᱫᱨᱚᱠ ᱪᱟᱸᱫᱽᱵᱟᱞᱤ ᱠᱷᱚᱱ ᱡᱚᱴᱟᱣ ᱜᱟᱛᱮ ᱠᱚ ᱥᱟᱶ 15-20 ᱡᱚᱱ ᱠᱚ ᱦᱮᱡ ᱞᱮᱱᱟ᱾ ᱟᱨ ᱚᱱᱟ ᱵᱷᱤᱢᱠᱩᱸᱰ ᱨᱮᱜᱮ ᱤᱥᱤᱱ ᱵᱟᱥᱟᱝ ᱠᱟᱛᱮᱫ ᱡᱚᱢ ᱧᱩ ᱥᱟᱶ ᱛᱮᱠᱚ ᱨᱟᱹᱥᱠᱟᱹ ᱨᱚᱢᱚᱡᱮᱫ ᱛᱟᱦᱮᱸᱫ᱾ ᱵᱟᱨ ᱦᱚᱲ ᱡᱚᱴᱟᱣ ᱵᱷᱤᱢᱠᱩᱸᱰ ᱚᱱᱟ ᱦᱩᱰᱤᱧ ᱠᱩᱸᱰᱚ ᱨᱮᱭᱟᱜ ᱪᱮᱛᱟᱱ ᱥᱮᱫ ᱨᱮ ᱩᱢᱩᱜ ᱠᱤᱱ ᱟᱬᱜᱚ ᱞᱮᱱᱟ᱾ ᱩᱢᱩᱜ ᱵᱮᱲᱟ ᱨᱮ ᱯᱟᱭᱨᱟ ᱯᱟᱭᱨᱟ ᱛᱮ ᱡᱟᱦᱟᱸ ᱫᱚᱨᱦᱟ ᱨᱮ ᱯᱟᱭᱨᱟ ᱯᱟᱭᱨᱟ ᱛᱮ ᱦᱟᱱᱟ ᱫᱟᱜ ᱫᱩᱞᱩᱜ ᱥᱮᱱ ᱵᱤᱵᱮᱠ ᱥᱮᱴᱷᱤ ᱱᱟᱜ ᱧᱩᱛᱩᱢᱟᱱᱤᱡ ᱠᱚᱲᱟᱭ ᱯᱟᱭᱨᱟ ᱥᱮᱱ ᱞᱮᱱᱟ ᱟᱨ ᱚᱱᱟ ᱫᱟᱜ ᱫᱩᱞᱩᱜ ᱨᱮ ᱩᱱᱤ ᱰᱷᱟᱠᱟ ᱤᱫᱤ ᱞᱮᱫᱮ ᱛᱟᱦᱮᱸᱫ᱾ ᱚᱱᱟ ᱧᱮᱞᱛᱮ ᱟᱡᱤᱡ ᱡᱚᱴᱟᱣ ᱛᱚᱱᱢᱚᱭ ᱱᱟᱭᱮᱠ ᱩᱱᱤ ᱵᱟᱧᱪᱟᱣ ᱞᱟᱹᱜᱤᱫ ᱮ ᱥᱮᱱ ᱞᱮᱱᱟ᱾ ᱩᱱᱤ ᱦᱚᱸ ᱚᱱᱟ ᱫᱟᱜ ᱥᱨᱳᱛᱚ ᱨᱮ ᱰᱷᱟᱠᱟ ᱤᱫᱤ ᱞᱮᱫᱮᱭᱟᱭ᱾ ᱤᱱᱟᱹ ᱛᱟᱭᱚᱢ ᱢᱤᱫᱴᱟᱝ ᱫᱷᱤᱨᱤ ᱨᱮ ᱩᱱᱠᱤᱱ ᱠᱤᱱ ᱟᱠᱚᱴ ᱫᱚᱦᱚ ᱞᱮᱱᱟ ᱪᱮ ᱠᱤᱱ ᱡᱟᱯᱟᱜ ᱞᱮᱱᱟ᱾ ᱚᱱᱟ ᱧᱮᱞᱛᱮ ᱚᱱᱟ ᱥᱩᱨ ᱨᱮ ᱩᱢᱩᱜ ᱠᱟᱱ ᱦᱚᱲ ᱠᱚ ᱟᱨ ᱚᱱᱟ ᱥᱩᱨ ᱨᱤᱱ ᱦᱚᱲ ᱠᱚ ᱩᱱᱠᱤᱱ ᱵᱟᱱᱟ ᱦᱚᱲ ᱠᱚ ᱵᱟᱧᱪᱟᱣ ᱟᱠᱟᱫ ᱠᱤᱱᱟ᱾ ᱟᱹᱠᱤᱱ ᱴᱷᱮᱱ ᱥᱮᱱ ᱠᱟᱛᱮᱫ ᱵᱟᱨᱟᱹᱦᱤ ᱮᱢ ᱠᱟᱛᱮᱫ ᱚᱱᱟ ᱛᱮᱠᱚ ᱚᱨ ᱚᱰᱚᱠ ᱟᱠᱟᱫ ᱠᱤᱱᱟ ᱢᱮᱱᱛᱮ ᱵᱟᱰᱟᱭ ᱟᱠᱟᱱᱟ᱾ ᱛᱚᱵᱮ ᱵᱚᱱᱚ ᱥᱩᱨᱚᱠᱠᱷᱟ ᱥᱚᱢᱤᱛᱤ, ᱠᱩᱸᱰᱮᱥᱚᱨ ᱵᱚᱱᱚ ᱥᱩᱨᱚᱠᱠᱷᱟ ᱥᱚᱢᱤᱛᱤ ᱵᱳᱨᱤᱝ ᱯᱟᱥᱴᱟ ᱠᱷᱚᱱ ᱵᱷᱤᱢᱠᱩᱸᱰ ᱛᱮ ᱦᱤᱡᱩᱜ ᱠᱟᱱ ᱦᱚᱲ ᱴᱷᱮᱱ ᱠᱷᱚᱱ ᱜᱟᱹᱰᱤ ᱞᱟᱹᱜᱤᱫ ᱟᱨ ᱵᱷᱚᱡᱤ ᱞᱟᱹᱜᱤᱫ ᱯᱩᱭᱥᱟᱹ ᱠᱚ ᱩᱴᱷᱟᱹᱣᱮᱫ ᱵᱤᱫᱟᱹᱞ ᱨᱮ ᱵᱚᱱᱚ ᱥᱩᱨᱚᱠᱠᱷᱟ ᱥᱚᱢᱤᱛᱤ ᱯᱟᱥᱴᱟ ᱠᱷᱚᱱ ᱩᱱᱠᱩ ᱡᱚᱜᱟᱣ ᱡᱚᱛᱚᱱ ᱪᱮ ᱱᱟᱯᱟᱭ ᱛᱮ ᱡᱚᱢ ᱧᱩ ᱠᱟᱛᱮ ᱨᱩᱣᱟᱹᱲ ᱞᱟᱹᱜᱤᱫ ᱵᱮᱵᱚᱥᱛᱷᱟ ᱫᱚ ᱪᱮᱫ ᱦᱚᱸ ᱵᱟᱹᱱᱩᱜᱼᱟ᱾ ᱚᱸᱰᱮ ᱚᱱᱟ ᱡᱟᱦᱟᱸ ᱴᱷᱟᱶ ᱨᱮᱠᱚ ᱩᱢᱩᱜ ᱠᱟᱱᱟ, ᱚᱸᱰᱮ ᱴᱷᱟᱹᱠᱩᱨᱢᱩᱸᱰᱟᱹ ᱯᱩᱞᱤᱥ ᱯᱨᱚᱥᱟᱥᱚᱱ ᱦᱚᱸ ᱵᱟᱝ ᱠᱚ ᱛᱟᱦᱮᱱ ᱠᱟᱱᱟ ᱪᱮ ᱠᱩᱸᱰᱮᱥᱥᱚᱨ ᱵᱚᱱᱚ ᱥᱩᱨᱚᱠᱠᱷᱟ ᱥᱚᱢᱤᱛᱤ ᱨᱤᱱ ᱦᱚᱲ ᱦᱚᱸ ᱵᱟᱝ ᱠᱚ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱱᱚᱝᱠᱟᱱ ᱚᱜᱷᱚᱴᱚᱱ ᱜᱷᱚᱴᱟᱜ ᱠᱟᱱᱟ᱾ ᱠᱤᱪᱷᱩ ᱫᱤᱱ ᱞᱟᱦᱟ ᱨᱮᱜᱮ ᱢᱤᱫᱴᱟᱝ ᱢᱩᱠᱚ ᱵᱚᱫᱷᱤᱨᱚ ᱠᱚᱲᱟ ᱜᱤᱫᱽᱨᱟᱹ ᱚᱱᱟ ᱠᱩᱸᱰᱚ ᱨᱮᱜᱮ ᱧᱩᱨ ᱞᱮᱱᱟᱭ ᱟᱨ ᱩᱱᱤ ᱵᱟᱧᱪᱟᱣ ᱠᱟᱛᱮ, ᱫᱚᱥᱟᱨ ᱦᱤᱞᱳᱜ ᱩᱱᱤ ᱵᱟᱧᱪᱟᱣ ᱠᱟᱛᱮ ᱯᱟᱴᱱᱟ ᱛᱷᱟᱱᱟ ᱨᱮ ᱠᱚ ᱤᱫᱤ ᱞᱮᱫᱮ ᱛᱟᱦᱮᱸᱫ᱾ ᱱᱤᱛ ᱫᱷᱟᱹᱨᱤᱡ ᱛᱮ ᱩᱱᱤᱭᱟᱜ ᱩᱯᱨᱩᱢ ᱦᱚᱸ ᱵᱟᱝ ᱧᱟᱢ ᱟᱠᱟᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱥᱢᱤᱛᱟ ᱵᱟᱨᱫᱟ᱾ ᱟᱨ ᱱᱚᱰᱮ ᱦᱮᱡ ᱠᱟᱛᱮ ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱯᱷᱟᱥᱴ ᱴᱟᱭᱤᱢ ᱱᱚᱰᱮ ᱜᱮᱞᱮ ᱦᱤᱡᱩᱜ ᱠᱟᱱᱟ ᱳᱰᱤᱥᱟ ᱠᱷᱚᱱᱟᱜ ᱫᱚ᱾ ᱟᱨ ᱟᱞᱮ ᱫᱚ ᱵᱤᱧᱡᱷᱟᱹ ᱦᱟᱭ ᱥᱠᱩᱞ ᱨᱮᱱ ᱠᱟᱱᱟᱞᱮ᱾ ᱪᱮᱫ ᱠᱚᱯᱮ ᱧᱮᱞ ᱠᱮᱜᱼᱟ ᱱᱚᱰᱮ ᱦᱮᱡ ᱠᱟᱛᱮ? ᱱᱚᱰᱮ ᱜᱟᱰᱟ ᱠᱚᱞᱮ ᱧᱮᱞ ᱠᱮᱜᱼᱟ ᱟᱨ ᱚᱱᱠᱟ ᱥᱟᱸᱜᱮ ᱦᱚᱲ ᱧᱮᱯᱮᱞ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱡᱚᱛᱚ ᱫᱤᱱ ᱞᱮᱠᱟ ᱜᱮ ᱨᱟᱹᱥᱠᱟᱹ ᱜᱮ ᱦᱤᱡᱩᱜᱼᱟ ᱟᱨ ᱥᱮᱱᱚᱜ ᱟᱠᱚ᱾ ନାଁଟା ମୋହିନୀ। ବାରିପଦାରୁ ଆସିଛି। ଆଉ ଏଇଟା ବହୁତ ବହୁତ ଭଲ ଲାଗୁଛି, ବହୁତ ସୁନ୍ଦର ପ୍ଲେସ୍ ଅଛି ପିକନିକ୍ ପାଇଁକା। ଆଉ ବହୁତ ସୁନ୍ଦର, ମାନେ ବହୁତ ସୁନ୍ଦର ଜାଗା।